ᱦᱮᱞᱳ ᱯᱷᱨᱮᱱᱰ, ᱤᱧ ᱚᱥᱳᱠ, ᱟᱯᱮ ᱥᱟᱹᱜᱩᱱ ᱫᱟᱨᱟᱢ ᱥᱟᱱᱛᱟᱲᱤ ᱠᱨᱤᱭᱮᱴᱤᱵᱷᱤᱴᱤ ᱤᱭᱩᱴᱩᱵᱽ ᱪᱮᱱᱮᱞ ᱛᱮ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱠᱟᱹᱧ, ᱱᱚᱣᱟ ᱦᱩᱭᱩᱜ ᱠᱟᱱᱟ ᱢᱤᱫ ᱱᱳᱴᱤᱯᱷᱤᱠᱮᱥᱚᱱ ᱡᱟᱦᱟᱸ ᱦᱤᱡᱩᱜ ᱫᱟᱬᱟᱱ ᱠᱟᱱᱟ ᱦᱳᱣᱟᱴᱥᱮᱯ ᱨᱮ ᱱᱤᱡᱩᱠᱛᱤ ᱤᱫᱤ ᱠᱟᱛᱮ, ᱚᱱᱟ ᱤᱫᱤ ᱠᱟᱛᱮ ᱜᱮ ᱟᱯᱮ ᱴᱷᱮᱱ ᱱᱚᱣᱟ ᱵᱷᱤᱰᱤᱭᱳᱧ ᱵᱮᱱᱟᱣ ᱠᱟᱜᱼᱟ᱾ ᱟᱯᱮ ᱱᱚᱣᱟ ᱮᱦᱚᱵ ᱠᱷᱚᱱᱟᱜ ᱢᱩᱪᱟᱹᱫ ᱧᱮᱞ ᱯᱮ, ᱛᱚᱵᱮ ᱱᱟᱝ ᱟᱯᱮ ᱯᱮ ᱵᱟᱲᱟᱭ ᱫᱟᱲᱮᱭᱟᱜᱼᱟ ᱱᱚᱣᱟ ᱡᱤᱱᱤᱥᱴᱟ ᱥᱟᱹᱨᱤ ᱥᱮ ᱠᱷᱟᱹᱞᱤ ᱢᱮᱱᱛᱮ ᱡᱟᱦᱟᱸ ᱦᱳᱣᱟᱴᱥᱮᱯ ᱠᱚᱨᱮ ᱫᱟᱬᱟᱱ ᱠᱟᱱᱟ᱾ ᱛᱚ ᱯᱷᱨᱮᱱᱰ, ᱚᱱᱟ ᱤᱫᱤ ᱠᱟᱛᱮ ᱜᱮ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ, ᱟᱞᱚ ᱯᱮ ᱥᱠᱤᱯᱟ, ᱯᱩᱨᱟᱹ ᱵᱮᱥ ᱴᱷᱤᱠ ᱟᱯᱮ ᱟᱸᱡᱚᱢ ᱯᱮ, ᱛᱚᱵᱮ ᱱᱟᱝ ᱟᱯᱮ ᱯᱮ ᱵᱟᱲᱟᱭ ᱫᱟᱲᱮᱭᱟᱜᱼᱟ ᱡᱮ ᱱᱚᱣᱟ ᱡᱤᱱᱤᱥ ᱥᱟᱹᱨᱤ ᱥᱮ ᱠᱷᱟᱹᱞᱤ ᱢᱮᱱᱛᱮ᱾ ᱛᱚ ᱫᱮᱞᱟ ᱵᱚ ᱢᱟᱲᱟᱝ ᱥᱮᱫ ᱧᱮᱞ ᱢᱟᱲᱟᱝ ᱨᱮ ᱟᱯᱮ ᱥᱟᱱᱛᱟᱲᱤ ᱠᱨᱤᱭᱮᱴᱤᱵᱷᱤᱴᱤ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟ ᱨᱮ ᱠᱞᱤᱠ ᱠᱟᱛᱮ ᱚᱞ ᱨᱮ ᱠᱞᱤᱠ ᱠᱟᱢᱟ᱾ ᱱᱚᱝᱠᱟ ᱜᱮ ᱱᱤᱭᱩᱡᱽ ᱟᱯᱰᱮᱴ ᱥᱟᱶᱛᱮ ᱤᱭᱩᱴᱩᱵᱽ ᱨᱤᱞᱮᱴᱮᱰ ᱵᱷᱤᱰᱤᱭᱳ ᱟᱯᱮ ᱱᱚᱣᱟ ᱪᱮᱱᱮᱞ ᱨᱮᱯᱮ ᱧᱟᱢᱟ᱾ ᱛᱚ ᱫᱮᱞᱟ ᱵᱚ ᱢᱟᱲᱟᱝ ᱥᱮᱫ ᱧᱮᱞ ᱯᱮ, ᱟᱯᱮ ᱴᱷᱟᱹᱣᱠᱟᱹ ᱥᱟᱺᱦᱤᱡ ᱤᱧ ᱞᱟᱹᱭ ᱠᱟᱫ ᱯᱮᱭᱟ᱾ ᱟᱨ ᱢᱤᱫ ᱵᱚᱭᱦᱟ ᱥᱟᱞᱟᱜ ᱟᱯᱮᱧ ᱠᱟᱛᱷᱟ ᱟᱠᱟᱱᱟᱹᱧ, ᱚᱱᱟᱧ ᱟᱸᱡᱚᱢ ᱦᱚᱪᱚ ᱯᱮᱭᱟ ᱡᱮ ᱟᱯᱮ ᱪᱮᱫ ᱞᱮᱠᱟ ᱯᱮ ᱵᱟᱰᱟᱭ ᱫᱟᱲᱮᱭᱟᱜᱼᱟ ᱥᱟᱹᱨᱤ ᱥᱮ ᱠᱷᱟᱹᱞᱤ ᱢᱮᱱᱛᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱯᱷᱨᱮᱱᱰ, ᱛᱚ ᱡᱟᱦᱟᱸ ᱟᱹᱞᱤᱧ ᱱᱚᱰᱮ ᱱᱳᱴᱤᱯᱷᱤᱠᱮᱥᱚᱱ ᱞᱤᱧ ᱧᱮᱞ ᱠᱮᱜᱼᱟ ᱡᱮ ᱱᱚᱣᱟ ᱟᱹᱞᱤᱧ ᱮᱴᱟᱜ ᱞᱮᱠᱟ ᱫᱷᱟᱨᱟ ᱞᱤᱧ ᱵᱩᱡᱷᱟᱹᱣ ᱠᱮᱜᱼᱟ, ᱚᱱᱟ ᱤᱠᱟᱹᱛᱮ ᱟᱹᱞᱤᱧ ᱪᱮᱛᱟᱱ ᱨᱮ ᱡᱟᱦᱟᱸ ᱱᱚᱢᱵᱚᱨ ᱚᱞ ᱟᱠᱟᱱᱟ, ᱡᱟᱦᱟᱸ ᱡᱮ ᱚᱞ ᱟᱠᱟᱱᱟ ᱥᱟᱱᱛᱟᱲ ᱛᱮ, ᱛᱚ ᱚᱱᱟ ᱱᱚᱢᱵᱚᱨ ᱨᱮ ᱟᱹᱞᱤᱧ ᱞᱤᱧ ᱯᱷᱳᱱ ᱠᱮᱜᱼᱟ᱾ ᱯᱷᱳᱱ ᱠᱟᱛᱮ ᱡᱟᱦᱟᱸ ᱟᱹᱞᱤᱧ ᱞᱤᱧ ᱨᱚᱯᱚᱲ ᱠᱟᱱᱟ, ᱚᱱᱟ ᱠᱚ ᱟᱯᱮ ᱞᱤᱧ ᱟᱸᱡᱚᱢ ᱦᱚᱪᱚ ᱯᱮᱭᱟ ᱡᱮ ᱱᱚᱣᱟ ᱡᱤᱱᱤᱥ ᱪᱮᱫ ᱞᱮᱠᱟ ᱢᱮᱱᱛᱮ᱾ ᱫᱮᱞᱟ ᱵᱚ ᱟᱸᱡᱚᱢ ᱯᱮ᱾ ᱦᱮᱞᱳ᱾ ᱟᱫᱚ ᱚᱱᱮ ᱡᱟᱦᱟᱸ ᱡᱩ ᱦᱚᱸ ᱟᱨ ᱥᱟᱱᱛᱟᱲ ᱛᱮ ᱡᱩ ᱱᱤᱡᱩᱠᱛᱤ ᱡᱟᱦᱟᱸ ᱡᱩ ᱚᱰᱚᱠ ᱟᱠᱟᱱᱟ ᱥᱤᱠᱠᱷᱚᱠ ᱠᱚ ᱤᱫᱤ ᱠᱟᱛᱮ᱾ ᱦᱳᱭ, ᱟᱫᱚ ᱚᱸᱰᱮ ᱱᱚᱢᱵᱚᱨ ᱟᱹᱵᱤᱱᱟᱜ ᱢᱮᱱᱟᱜᱼᱟ ᱡᱮ ᱵᱟᱝᱟ ᱱᱚᱣᱟ ᱫᱚ ᱯᱷᱮᱠ ᱜᱮᱭᱟ ᱢᱮᱱᱛᱮ ᱵᱤ᱾ ᱛᱚ ᱚᱱᱟᱜᱮ ᱯᱷᱮᱠ ᱜᱮᱭᱟ ᱥᱮ ᱪᱮᱫ ᱞᱮᱠᱟ ᱚᱱᱟ ᱫᱚ? ᱦᱮᱸ? ᱵᱟᱝᱟ, ᱵᱟᱹᱞᱤᱧ ᱯᱷᱳᱱ ᱟᱠᱟᱫᱼᱟ᱾ ᱛᱚ ᱪᱮᱫ ᱞᱮᱠᱟ, ᱯᱷᱮᱠ ᱜᱮᱭᱟ? ᱟᱫᱚ ᱚᱱᱟ ᱜᱮᱛᱚ, ᱯᱷᱮᱠ ᱠᱟᱱᱟ᱾ ᱱᱚᱣᱟ ᱪᱮᱫ ᱮᱰᱩᱠᱮᱥᱚᱱ ᱨᱮᱱᱟᱜ ᱚᱠᱟ ᱥᱤᱥᱴᱮᱢ ᱨᱮᱱᱟᱜ ᱦᱚᱸ ᱚᱱᱟ ᱦᱚᱸ ᱵᱟᱝ ᱠᱟᱱᱟ᱾ ᱚᱱᱟ ᱜᱮᱛᱚ ᱟᱹᱞᱤᱧ ᱦᱚᱸ ᱰᱟᱣᱩᱴ ᱜᱮᱞᱤᱧ ᱵᱩᱡᱷᱟᱹᱣᱮᱫᱼᱟ᱾ ᱚᱸᱰᱮ ᱢᱟ ᱚᱱᱟᱜᱮ ᱦᱮᱰ ᱚᱯᱷᱤᱥ ᱰᱟᱭᱨᱮᱠᱴ ᱠᱚᱣᱟᱜ ᱠᱷᱟᱫᱚᱲᱤᱭᱟᱹ ᱜᱮ ᱦᱮᱰ ᱚᱯᱷᱤᱥ, ᱟᱹᱠᱤᱱᱟᱜ ᱜᱮ ᱡᱚᱛᱚᱣᱟᱜ᱾ ᱦᱚᱲ ᱛᱚ ᱵᱟᱝ ᱥᱚᱢᱵᱷᱚᱵ ᱛᱚ᱾ ᱦᱚᱸ᱾ ᱟᱫᱚ ᱱᱚᱣᱟ ᱨᱮᱱᱟᱜ ᱠᱟᱹᱦᱱᱤ ᱢᱟ ᱟᱹᱰᱤ ᱥᱟᱺᱜᱤᱧ ᱜᱮᱭᱟ ᱛᱚ᱾ ᱦᱳᱭ᱾ ᱟᱹᱵᱤᱱᱟᱜ ᱧᱩᱛᱩᱢ ᱫᱚ? ᱮᱯᱞᱟᱭᱮᱫ ᱜᱮᱭᱟ ᱠᱚ, ᱮᱯᱞᱟᱭ ᱫᱚ ᱦᱚᱲ ᱫᱚ᱾ ᱮᱯᱞᱟᱭᱮᱫ ᱜᱮᱭᱟ ᱠᱚ? ᱦᱳᱭ, ᱦᱳᱭ᱾ ᱱᱚᱣᱟ ᱢᱟᱛᱚ ᱚᱱᱞᱟᱭᱤᱱ ᱥᱤᱥᱴᱮᱢ ᱚᱱᱠᱟ ᱵᱟᱹᱪᱩᱜ ᱟᱹᱱᱤᱡ ᱵᱟᱪᱮ? ᱚᱱᱮ ᱚᱱᱟ ᱜᱮ ᱱᱟᱦᱟᱜ ᱯᱷᱮᱠ ᱢᱟ, ᱚᱱᱞᱟᱭᱤᱱ ᱥᱤᱥᱴᱮᱢ ᱵᱟᱹᱪᱩᱜ ᱛᱮᱜᱮ ᱱᱟᱦᱟᱜ ᱚᱱᱟ ᱢᱟ᱾ ᱦᱳᱭ, ᱟᱫᱚ ᱱᱚᱣᱟ ᱵᱟᱰᱟᱭ ᱵᱤᱱ, ᱱᱤᱛᱚᱜ ᱦᱟᱹᱨᱤᱡ ᱛᱮ 71ᱴᱤ ᱠᱚᱞᱮᱡᱽ ᱨᱮ ᱥᱟᱱᱛᱟᱲᱤ ᱪᱟᱹᱞᱩ ᱟᱠᱟᱱᱟ, ᱦᱮᱸ ᱥᱮ? 71ᱴᱤ ᱠᱚᱞᱮᱡᱽ ᱨᱮ ᱡᱩᱫᱤ ᱥᱟᱱᱛᱟᱲᱤ ᱪᱟᱹᱞᱩ ᱟᱠᱟᱱᱟ, ᱚᱸᱰᱮ ᱜᱚᱵᱷᱢᱮᱱᱴ ᱱᱤᱛᱚᱜ ᱯᱟᱲᱦᱟᱣ ᱞᱟᱹᱜᱤᱫ ᱠᱚᱞᱮᱡᱽ ᱨᱮ ᱞᱮᱠᱪᱟᱨ ᱜᱮ ᱵᱟᱭ ᱮᱯᱚᱭᱮᱱᱴᱢᱮᱱᱴ ᱮᱫ ᱠᱚᱣᱟ 71 ᱠᱚᱞᱮᱡᱽ ᱨᱮ᱾ ᱟᱨ ᱱᱩᱭ ᱚᱠᱟ ᱞᱮᱠᱟ ᱨᱮ ᱢᱟᱱᱮ 885 ᱥᱮ ᱛᱤᱱᱟᱹᱜ ᱛᱮ ᱮᱯᱚᱭᱮᱱᱴᱢᱮᱱᱴ ᱠᱚᱣᱟᱭ ᱟᱨ 5-6 ᱦᱟᱡᱟᱨ ᱠᱷᱚᱱ ᱫᱚ 10 ᱦᱟᱡᱟᱨ ᱫᱚᱨᱢᱟᱭ ᱮᱢᱟ ᱠᱚᱣᱟ᱾ ᱚᱠᱟ ᱚᱨᱛᱷᱚ ᱵᱤᱵᱷᱟᱜᱽ ᱠᱷᱚᱱᱟᱜ ᱴᱟᱠᱟᱭ ᱟᱹᱜᱩᱭ ᱛᱮ ᱮᱢᱟ ᱠᱚᱣᱟ, ᱢᱟᱥᱮ ᱥᱚᱢᱵᱷᱚᱵ ᱵᱟᱹᱱᱩᱜᱼᱟ᱾ ᱚᱱᱟ ᱢᱟ ᱚᱠᱟ ᱚᱯᱮᱯᱟ ᱪᱮ ᱚᱥᱮᱯᱟ, ᱡᱮ ᱚᱱᱟ ᱪᱮᱫ, ᱚᱱᱟ ᱢᱟᱥ ᱮᱱᱰ ᱮᱰᱩᱠᱮᱥᱚᱱ, ᱚᱠᱟ ᱰᱤᱯᱟᱨᱴᱢᱮᱱᱴ ᱨᱮᱱᱟᱜ ᱮᱰᱩᱠᱮᱥᱚᱱ, ᱚᱱᱟ ᱥᱤᱥᱴᱮᱢ ᱨᱮᱱᱟᱜ ᱦᱚᱸ ᱵᱟᱝ ᱠᱟᱱᱟ ᱛᱚ ᱱᱚᱣᱟ ᱢᱟ᱾ ᱦᱚᱸ᱾ ᱦᱳᱭ᱾ ᱚᱱᱮ ᱚᱱᱠᱟ᱾ ᱮᱱᱠᱷᱟᱱ ᱫᱚ ᱯᱷᱮᱠ ᱢᱮᱱᱛᱮᱜᱮ ᱵᱩᱡᱷᱟᱹᱜᱼᱟ ᱥᱮ? ᱚᱱᱟ ᱢᱟ ᱟᱹᱞᱤᱧ ᱦᱚᱸ ᱚᱱᱟ ᱜᱮᱞᱤᱧ ᱧᱮᱞ ᱵᱟᱲᱟᱭᱮᱫᱼᱟ᱾ ᱟᱨ ᱱᱚᱝᱠᱟ ᱠᱟᱜᱼᱟᱭ, ᱚᱸᱰᱮ ᱡᱟᱦᱟᱸ ᱛᱤᱱᱟᱹᱜ ᱚᱞ ᱟᱠᱟᱫᱼᱟᱭ, ᱟᱨᱟᱜᱟᱜ ᱛᱮᱫᱚ ᱦᱟᱸᱜ ᱟᱹᱞᱤᱧ ᱞᱤᱧ ᱚᱞ ᱟᱠᱟᱫᱼᱟ, ᱟᱨ ᱦᱮᱸᱫᱮᱭᱟᱜ ᱫᱚ ᱡᱟᱦᱟᱸ ᱛᱤᱱᱟᱹᱜ ᱚᱞ ᱟᱠᱟᱱᱟ, ᱛᱚ ᱚᱱᱟ ᱯᱷᱚᱨᱚᱢ ᱯᱷᱤᱞᱟᱯ ᱫᱚ ᱯᱷᱮᱨ 1200 ᱴᱟᱠᱟ, ᱚᱱᱟ ᱫᱚ ᱵᱟᱹᱠᱤᱱ ᱚᱞ ᱢᱮᱥᱟ ᱟᱠᱟᱫᱼᱟ ᱚᱸᱰᱮ ᱫᱚ᱾ ᱮᱱᱠᱷᱟᱱ ᱟᱹᱵᱤᱱ ᱦᱟᱸᱰᱮ ᱡᱮᱛᱮ ᱯᱷᱚᱨᱚᱢ ᱯᱷᱤᱞᱟᱯ ᱵᱤᱱ ᱥᱮᱱᱚᱜᱼᱟ, ᱩᱱ ᱫᱚ 1200 ᱴᱟᱠᱟᱭ ᱠᱚᱭ ᱵᱤᱱᱟ, ᱠᱤᱱᱛᱩ ᱚᱸᱰᱮ ᱫᱚ ᱵᱟᱭ ᱤᱱᱰᱤᱠᱮᱴ ᱟᱠᱟᱫ ᱠᱟᱱᱟ, 1200 ᱴᱟᱠᱟ ᱞᱟᱜᱟᱜ ᱠᱟᱱᱟ ᱢᱮᱱᱛᱮ᱾ ᱮᱱᱠᱷᱟᱱ ᱯᱷᱮᱠ ᱢᱮᱱᱛᱮ ᱪᱮ ᱵᱟᱝ ᱯᱷᱮᱠ ᱢᱮᱱᱛᱮ ᱵᱩᱡᱷᱟᱹᱜᱼᱟ ᱢᱟᱥᱮ? ᱴᱳᱴᱟᱞ ᱦᱩᱱᱟᱹᱝ, ᱴᱳᱴᱟᱞ ᱢᱟᱲᱟᱝ ᱨᱮ ᱚᱞ ᱠᱟᱜ ᱠᱷᱟᱱ ᱱᱟᱯᱟᱭᱚᱜᱼᱟ ᱦᱩᱱᱟᱹᱝ, ᱱᱤᱱᱟᱹᱜ ᱠᱟᱛᱮ ᱫᱚᱨᱠᱟᱨᱚᱜ ᱠᱟᱱᱟ᱾ ᱟᱹᱵᱤᱱ ᱫᱚᱵᱤᱱ ᱠᱟᱛᱷᱟ ᱞᱮᱱᱟ, ᱡᱟᱦᱟᱸ ᱡᱮ ᱢᱳᱵᱟᱭᱤᱞ ᱱᱚᱢᱵᱚᱨ ᱵᱟᱨᱭᱟ ᱠᱚ ᱮᱢ ᱠᱟᱜᱼᱟ? ᱢᱤᱫᱴᱟᱝ ᱥᱟᱨ ᱮ ᱠᱟᱛᱷᱟ ᱞᱮᱱ ᱛᱟᱦᱮᱱᱟ᱾ ᱚ ᱦᱚᱸ᱾ ᱦᱳᱭ, ᱢᱤᱫᱴᱟᱝ ᱦᱟᱭ ᱥᱠᱩᱞ ᱴᱤᱪᱟᱨ ᱠᱟᱱᱟᱭ᱾ ᱦᱮᱸ᱾ ᱩᱱᱤ ᱠᱟᱛᱷᱟᱭᱮᱱᱟᱭ᱾ ᱦᱮᱸ᱾ ᱠᱟᱛᱷᱟ ᱯᱚᱨᱮ ᱩᱱᱤ ᱞᱟᱹᱭ ᱠᱮᱜᱼᱟᱭ᱾ ᱛᱚ ᱟᱹᱠᱤᱱ ᱥᱟᱞᱟᱜ ᱦᱚᱸ ᱚᱱᱠᱟ ᱫᱚ ᱵᱮᱥ ᱴᱷᱤᱠ ᱫᱚ ᱵᱟᱹᱠᱤᱱ ᱨᱚᱯᱚᱲ ᱫᱟᱲᱮᱭᱟᱫᱟ ᱚᱱᱠᱟ ᱫᱚ᱾ ᱱᱤᱛᱚᱜ ᱥᱚᱢᱚᱭ ᱵᱟᱹᱪᱩᱜ ᱟᱹᱱᱤᱡ, ᱤᱧ ᱵᱚᱸᱜᱟ ᱨᱮ ᱢᱤᱱᱟᱹᱧᱟ ᱪᱮ ᱪᱮᱫ ᱨᱮ, ᱚᱱᱠᱟ ᱠᱟᱛᱮ ᱩᱱᱤ ᱴᱟᱭᱤᱢ ᱵᱟᱭ ᱧᱟᱢ ᱟᱠᱟᱫ ᱛᱮ ᱵᱟᱹᱠᱤᱱ ᱨᱚᱯᱚᱲ ᱫᱟᱲᱮᱭᱟᱫᱟ᱾ ᱡᱟᱦᱟᱸᱭ ᱥᱟᱞᱟᱜ ᱱᱟᱜ ᱨᱚᱯᱚᱲ ᱠᱟᱛᱷᱟ, ᱩᱱᱤ ᱡᱟᱦᱟᱸᱭ ᱠᱤᱱ ᱟᱲᱟᱜ ᱟᱠᱟᱫ ᱠᱤᱱᱟ ᱥᱟᱭᱤᱰ ᱱᱟᱜ᱾ ᱦᱳᱭ, ᱚᱱᱮ ᱚᱱᱠᱟ᱾ ᱦᱳᱭ᱾ ᱟᱫᱚ ᱚᱱᱟ ᱜᱮᱛᱚ, ᱵᱩᱫᱽᱫᱷᱤᱡᱤᱵᱤ ᱠᱚ ᱵᱤᱪᱟᱹᱨ ᱢᱟ ᱛᱤᱱᱟᱹᱜ ᱥᱟᱹᱨᱤᱭᱟ ᱥᱮ ᱮᱲᱮᱭᱟ᱾ ᱚᱱᱟ ᱛᱮᱜᱮ ᱟᱫᱚ ᱱᱚᱰᱮ ᱪᱮᱛᱟᱱ ᱨᱮ ᱟᱹᱵᱤᱱᱟᱜ ᱱᱚᱢᱵᱚᱨ ᱢᱮᱱᱟᱜᱼᱟ ᱥᱮ, ᱟᱨ ᱞᱤᱧ ᱢᱮᱱᱟ ᱦᱟᱯᱮ ᱯᱟᱞᱮᱱ ᱟᱹᱠᱤᱱ ᱠᱤᱱ ᱵᱟᱲᱟᱭ ᱟᱠᱟᱫᱼᱟ, ᱚᱱᱟ ᱤᱫᱤ ᱠᱟᱛᱮ ᱚᱱᱟᱛᱮ ᱟᱹᱵᱤᱱ ᱴᱷᱮᱱ ᱞᱤᱧ ᱯᱷᱳᱱ ᱠᱮᱜᱼᱟ᱾ ᱟᱵᱚᱭᱤᱡ ᱦᱚᱸ ᱢᱤᱫᱴᱟᱝ ᱪᱤᱱᱦᱟᱹᱯᱤᱡ ᱚᱱᱟ ᱠᱟᱫᱚᱰᱤᱭᱟᱹ ᱥᱩᱨ ᱥᱮᱫ ᱨᱮᱜᱮ ᱢᱤᱫᱴᱟᱝ ᱦᱟᱭ ᱥᱠᱩᱞ ᱴᱤᱪᱟᱨ ᱢᱮᱱᱟᱭᱟ ᱛᱚ᱾ ᱦᱳᱭ, ᱟᱫᱚ ᱩᱱᱤ ᱚᱱᱠᱟ ᱢᱟ ᱟᱹᱰᱤ ᱜᱟᱱ ᱴᱤᱪᱟᱨ ᱞᱤᱧ ᱠᱩᱞᱤ ᱠᱮᱫ ᱠᱚ, ᱜᱚᱨᱢᱮᱱᱴ ᱠᱚ, ᱚᱱᱟ ᱫᱚ ᱢᱮᱱᱮᱫᱼᱟ ᱠᱚ ᱩᱱᱟᱹᱜ ᱯᱨᱟᱭᱵᱷᱮᱴ ᱞᱤᱜᱽ ᱫᱷᱟᱨᱟ ᱠᱟᱱ ᱜᱮᱭᱟ᱾ ᱛᱚ ᱩᱱᱟᱹᱜ ᱴᱟᱠᱟ ᱮᱢ ᱢᱟ ᱥᱚᱢᱵᱷᱚᱵ ᱵᱟᱭ ᱥᱚᱢᱵᱷᱚᱵ᱾ ᱥᱤᱥᱩ ᱢᱚᱱᱫᱤᱨ ᱠᱷᱚᱱ ᱩᱱᱟᱹᱜ ᱦᱚᱸ ᱵᱟᱠᱚ ᱮᱢᱟ ᱠᱚ ᱠᱟᱱᱟ᱾ ᱧᱮᱞ ᱵᱤᱱ, ᱥᱤᱥᱩ ᱢᱚᱱᱫᱤᱨ ᱦᱚᱸ ᱴᱤᱪᱟᱨ ᱵᱟᱠᱷᱨᱟ ᱢᱤᱫᱴᱟᱝ ᱟᱠᱚᱣᱟᱜ ᱢᱤᱫᱴᱟᱝ ᱳᱭᱮᱵᱥᱟᱭᱤᱴ ᱛᱟᱠᱚ ᱢᱮᱱᱟᱜᱼᱟ᱾ ᱩᱱᱠᱩ ᱦᱚᱸ ᱚᱱᱟ ᱳᱭᱮᱵᱥᱟᱭᱤᱴ ᱛᱮ ᱮᱯᱞᱟᱭ ᱠᱟᱛᱮᱫ ᱠᱚ ᱩᱱᱠᱩ ᱯᱚᱨᱤᱠᱠᱷᱟ ᱮᱢ ᱠᱟᱛᱮ ᱩᱱᱠᱩ ᱚᱱᱠᱟ ᱠᱚ ᱮᱯᱚᱭᱮᱱᱴᱢᱮᱱᱴ ᱮᱫ ᱠᱚᱣᱟ, ᱦᱮᱸ ᱥᱮ, ᱥᱤᱥᱩ ᱢᱚᱱᱫᱤᱨ ᱨᱮᱱᱟᱜ ᱟᱠᱚᱣᱟᱜ ᱨᱩᱞ ᱢᱤᱫᱴᱟᱝ ᱢᱮᱱᱟᱜᱼᱟ᱾ ᱟᱨ ᱟᱹᱵᱤᱱ ᱢᱤᱫᱴᱟᱝ ᱰᱟᱭᱨᱮᱠᱴ ᱱᱚᱝᱠᱟ ᱯᱷᱚᱨᱚᱢ ᱯᱷᱤᱞᱟᱯ ᱠᱟᱛᱮ ᱰᱟᱭᱨᱮᱠᱴ ᱵᱤᱱ ᱮᱯᱚᱭᱮᱱᱴᱢᱮᱱᱴ ᱠᱚᱣᱟ ᱟᱨ ᱱᱤᱱᱟᱹᱜ ᱠᱟᱛᱮ ᱱᱤᱱᱟᱹᱜ ᱞᱤᱧ ᱮᱢᱟ ᱠᱚᱣᱟ, ᱚᱱᱟ ᱫᱚ ᱚᱠᱟ ᱞᱮᱠᱟ ᱥᱚᱢᱵᱷᱚᱵ? ᱚᱠᱚᱭ ᱚᱨᱛᱷᱚ ᱵᱤᱵᱷᱟᱜᱽ ᱠᱷᱚᱱ ᱴᱟᱠᱟ ᱵᱤᱱ ᱟᱹᱜᱩᱭᱮᱫ ᱛᱮ ᱪᱮ ᱚᱠᱚᱭ ᱮᱢᱟ ᱵᱤᱱ ᱠᱟᱱᱟ ᱢᱟᱥᱮ? ᱚᱱᱟ ᱢᱟ ᱵᱟᱝ᱾ ᱦᱳᱭ, ᱚᱱᱟ ᱦᱩᱭᱩᱜ ᱠᱟᱱᱟ ᱠᱟᱛᱷᱟ᱾ ᱚᱱᱟ ᱯᱷᱮᱠ ᱢᱮᱱᱛᱮ ᱱᱚᱣᱟ ᱢᱟ ᱵᱩᱡᱷᱟᱹᱜᱼᱟ ᱛᱚ᱾ ᱦᱚᱸ᱾ ᱚᱱᱮ ᱚᱱᱟᱜᱮ᱾ ᱟᱫᱚ ᱦᱚᱲ ᱫᱚᱠᱚ ᱮᱯᱞᱟᱭᱮᱫ ᱜᱮᱭᱟ, ᱮᱯᱞᱟᱭ ᱫᱚ ᱟᱹᱰᱤ ᱥᱚᱠᱛᱚ ᱜᱮ, ᱚᱱᱠᱟ ᱥᱟᱨ ᱮᱢ᱾ ᱟᱫᱚ ᱠᱟᱛᱷᱟ ᱦᱚᱸ ᱱᱚᱝᱠᱟ ᱟᱸᱡᱚᱢᱚᱜ ᱠᱟᱱᱟ, ᱞᱟᱹᱭ ᱪᱟᱞ ᱠᱟᱛᱷᱟ ᱜᱮ, ᱟᱹᱞᱤᱧ ᱦᱚᱸ ᱵᱟᱹᱞᱤᱧ ᱟᱸᱡᱚᱢ ᱟᱠᱟᱫᱼᱟ ᱱᱟᱦᱟᱜ᱾ ᱛᱚ ᱢᱤᱫᱴᱟᱝ ᱥᱟᱨ ᱜᱮ ᱞᱟᱹᱭᱮᱫᱼᱟᱭ᱾ ᱛᱚ ᱡᱟᱦᱟᱸᱭ ᱚᱱᱟ ᱱᱳᱴᱤᱯᱷᱤᱠᱮᱥᱚᱱ ᱮ ᱚᱰᱚᱠ ᱟᱠᱟᱫ, ᱢᱟᱲᱟᱝ ᱦᱚᱸ ᱴᱷᱟᱹᱠᱩᱨ ᱢᱩᱸᱰᱟᱹ ᱥᱮᱫ ᱚᱱᱛᱮ ᱫᱷᱟᱨᱟ ᱨᱮ ᱪᱮᱫ ᱠᱚᱪᱚ ᱚᱱᱠᱟ ᱜᱟᱶᱛᱟ ᱠᱚ ᱠᱟᱹᱴᱤᱡ ᱠᱷᱩᱞᱟᱹᱣ ᱧᱚᱜ ᱞᱮᱫ ᱛᱟᱦᱮᱱᱮ᱾ ᱠᱷᱩᱞᱟᱹᱣ ᱠᱟᱛᱮ ᱪᱟᱸᱫᱟ ᱵᱷᱮᱫᱟ ᱞᱮᱫ ᱠᱚᱣᱟ, ᱪᱮᱫ ᱦᱟᱱᱟ ᱠᱚ ᱪᱮᱠᱟ ᱮᱯᱚᱭᱮᱱᱴᱢᱮᱱᱴ ᱠᱚ ᱪᱮᱫ ᱠᱚᱵᱚᱱ ᱪᱮᱠᱟᱭᱟ᱾ ᱚᱱᱟ ᱯᱚᱨᱮ ᱩᱱᱤ ᱦᱚᱲ ᱫᱚ ᱚᱠᱟ ᱥᱮᱫ ᱜᱩᱡᱽᱨᱟᱴ ᱛᱮ ᱚᱠᱟ ᱥᱮᱫ ᱠᱟᱹᱢᱤ ᱩᱴᱷᱟᱹᱭᱮᱱᱟᱭ᱾ ᱴᱟᱠᱟ ᱠᱚ ᱤᱫᱤ ᱠᱟᱛᱮ᱾ ᱦᱳᱭ᱾ ᱟᱫᱚ ᱱᱤᱭᱟᱹ ᱫᱷᱟᱣ ᱦᱚᱸ ᱡᱩᱫᱤ ᱚᱱᱠᱟ ᱜᱮ ᱥᱟᱵ ᱠᱟᱛᱮ ᱜᱩᱡᱽᱨᱟᱴ ᱛᱮ ᱥᱩᱨᱚᱴ ᱛᱮ ᱪᱟᱞᱟᱜ ᱠᱷᱟᱱ ᱵᱟᱭ ᱜᱟᱱᱚᱜᱼᱟ ᱛᱚ᱾ ᱦᱚᱸ᱾ ᱦᱳᱭ᱾ ᱟᱨ ᱡᱟᱦᱟᱸᱭ ᱱᱳᱴᱤᱯᱷᱤᱠᱮᱥᱚᱱ ᱮ ᱟᱲᱟᱜᱟ, ᱩᱱᱤ ᱫᱚ ᱞᱟᱹᱭᱚᱜᱼᱟᱭ 28,000 ᱴᱟᱠᱟ ᱫᱚᱨᱢᱟᱧ ᱧᱟᱢᱮᱜᱼᱟ, ᱱᱤᱛᱚᱜ ᱥᱟᱦᱟᱱ ᱵᱮᱯᱟᱨ ᱠᱟᱛᱮ ᱯᱚᱨᱤᱵᱟᱨ ᱮ ᱪᱚᱲᱟᱭᱮᱜᱼᱟ᱾ ᱥᱟᱦᱟᱱᱮ ᱟᱹᱠᱷᱨᱤᱧᱟ᱾ ᱟᱡ ᱨᱮᱱ ᱫᱚ ᱵᱟᱨᱭᱟ ᱮᱨᱟ ᱛᱟᱭ ᱢᱮᱱᱟᱜ ᱠᱤᱱᱟ᱾ ᱦᱳᱭ᱾ ᱡᱟᱦᱟᱱᱟᱜ ᱩᱱᱤ ᱥᱟᱨᱮ ᱞᱟᱹᱭ ᱠᱮᱜᱼᱟ ᱱᱟᱦᱟᱜ᱾ ᱦᱮᱸ᱾ ᱩᱱᱤ ᱮᱲᱮ ᱫᱚ ᱵᱟᱭ ᱞᱟᱹᱭ ᱠᱮᱜᱼᱟ, ᱪᱮᱫᱟᱜ ᱥᱮ ᱩᱱᱤ ᱟᱠᱚ ᱥᱩᱨ ᱫᱷᱟᱨᱟᱭᱤᱡ ᱠᱟᱱ ᱜᱮᱭᱟᱭ, ᱯᱟᱠᱷᱟ ᱯᱟᱠᱷᱤ ᱚᱱᱛᱮᱱᱤᱡ ᱠᱟᱱ ᱜᱮᱭᱟᱭ, ᱦᱮᱸ᱾ ᱞᱟᱹᱭ ᱠᱮᱜᱼᱟᱭ᱾ ᱦᱮᱸ᱾ ᱥᱟᱦᱟᱱ ᱟᱹᱠᱷᱨᱤᱧ ᱠᱟᱛᱮ ᱪᱚᱲᱟᱭ, 28,000 ᱴᱟᱠᱟ ᱫᱚᱨᱢᱟ ᱛᱟᱭ᱾ ᱞᱟᱹᱭᱩᱜᱼᱟ ᱛᱚᱭ, ᱯᱨᱚᱠᱩᱛ ᱨᱮ ᱦᱩᱭᱩᱜᱼᱟ ᱥᱮ ᱵᱟᱝ? 28,000 ᱴᱟᱠᱟ ᱫᱚᱨᱢᱟᱭ ᱧᱟᱢ ᱠᱷᱟᱱ ᱢᱟ ᱥᱟᱦᱟᱱ ᱵᱮᱯᱟᱨ ᱠᱟᱛᱮ ᱫᱚ ᱯᱚᱨᱤᱵᱟᱨ ᱫᱚ ᱵᱟᱝ ᱪᱟᱹᱞᱩᱭ ᱫᱟᱲᱮᱭᱟᱜᱼᱟ᱾ ᱚᱱᱟ ᱜᱮᱛᱚ᱾ ᱦᱳᱭ᱾ ᱩᱱᱠᱩ 12,000 ᱡᱟᱦᱟᱸ ᱡᱮᱠᱚ ᱧᱟᱢᱮᱜᱼᱟ, ᱩᱱᱠᱩ ᱛᱚ ᱯᱩᱨᱟᱹ ᱦᱟᱭ ᱯᱷᱟᱭ ᱨᱮᱠᱚ ᱛᱟᱦᱮᱱ ᱠᱟᱱᱟ᱾ ᱚᱱᱮ ᱜᱮᱛᱚ, ᱦᱳᱭ᱾ ᱟᱫᱚ ᱡᱟᱦᱟᱸ ᱡᱮ ᱱᱩᱠᱤᱱ ᱱᱳᱴᱤᱯᱷᱤᱠᱮᱥᱚᱱ ᱠᱤᱱ ᱟᱲᱟᱜ ᱟᱠᱟᱱ, ᱩᱱᱠᱤᱱ ᱫᱚ ᱥᱟᱱᱛᱟᱲ ᱜᱮᱥᱮ? ᱞᱟᱲᱠᱟ ᱠᱟᱱᱟ ᱠᱤᱱ᱾ ᱞᱟᱲᱠᱟ ᱠᱟᱱᱟ ᱠᱤᱱ᱾ ᱚᱱᱮ ᱜᱮᱛᱚ, ᱞᱟᱲᱠᱟ ᱨᱮᱱᱟᱜ ᱠᱚ ᱟᱲᱟᱜ ᱠᱮᱫ ᱠᱷᱟᱱ ᱪᱮᱫ ᱦᱚᱸ ᱠᱷᱚᱛᱤ ᱵᱟᱝ ᱦᱩᱭᱩᱜᱼᱟ᱾ ᱟᱫᱚ ᱟᱵᱚᱣᱟᱜ ᱢᱟ ᱥᱤᱰᱩᱞ ᱞᱮᱝᱜᱩᱭᱮᱡᱽ ᱠᱟᱱᱟ, ᱟᱵᱚᱣᱟᱜ ᱪᱮᱫᱟᱜ ᱠᱚ ᱢᱮᱥᱟ ᱠᱟᱫᱟ ᱚᱱᱟ ᱦᱚᱲ ᱵᱷᱤᱲᱠᱟᱹᱣ? ᱱᱚᱣᱟ ᱟᱵᱚᱣᱟᱜ ᱢᱟ ᱵᱷᱟᱥᱟ ᱤᱭᱟᱹᱜ ᱠᱟᱱᱟ ᱛᱚ, ᱚᱯᱚᱵᱷᱨᱚᱝᱥᱚ ᱞᱮᱠᱟ ᱵᱟᱝ ᱥᱮ? ᱟᱵᱚ ᱢᱟ ᱥᱤᱰᱩᱞ ᱞᱮᱝᱜᱩᱭᱮᱡᱽ ᱠᱟᱱᱟ ᱛᱚ, ᱥᱚᱛᱚᱱᱛᱨᱚ ᱪᱟᱹᱞᱩ ᱩᱛᱟᱹᱨ ᱟᱠᱟᱱᱟ᱾ ᱟᱨ ᱟᱵᱚᱨᱮᱱ ᱫᱚ ᱥᱚᱛᱚᱱᱛᱨᱚ ᱮᱯᱚᱭᱮᱱᱴᱢᱮᱱᱴ ᱧᱟᱢ ᱠᱟᱛᱷᱟ ᱠᱟᱱᱟ᱾ ᱱᱚᱰᱮ ᱦᱟᱱᱟ ᱟᱠᱚᱣᱟᱜ ᱛᱮ ᱪᱟᱹᱞᱩ ᱠᱟᱱ ᱠᱷᱟᱱ ᱪᱮᱫ ᱦᱚᱸ ᱵᱟᱝ ᱠᱟᱱᱟ᱾ ᱟᱵᱚᱣᱟᱜ ᱛᱮ ᱱᱚᱰᱮ ᱟᱴᱟᱪ ᱠᱟᱫᱟ ᱪᱮ, ᱱᱚᱰᱮ ᱟᱵᱚᱨᱮᱱ ᱜᱤᱫᱽᱨᱟᱹ ᱥᱟᱯᱷᱟᱨᱚᱜᱼᱟ ᱠᱚ ᱵᱮᱠᱟᱨ᱾ ᱦᱚᱸ᱾ ᱦᱳᱭ᱾ ᱵᱟᱠᱷᱟᱱ ᱤᱧ ᱰᱮᱵᱷᱞᱚᱯ ᱥᱟᱱᱟᱧ ᱠᱟᱱᱟ, ᱜᱚᱲᱚᱧ, ᱚᱱᱟ ᱠᱷᱟᱱ ᱦᱩᱭ ᱫᱟᱲᱮᱭᱟᱜᱼᱟ᱾ ᱴᱟᱴᱠᱟ ᱮᱯᱚᱭᱮᱱᱴᱢᱮᱱᱴ, ᱜᱚᱵᱷᱢᱮᱱᱴ ᱦᱚᱸ ᱛᱚ ᱱᱩᱱᱟᱹᱜ ᱯᱳᱥᱴ ᱢᱟ ᱢᱤᱫ ᱫᱷᱟᱣ ᱨᱮ ᱵᱟᱭ ᱠᱨᱤᱭᱮᱴ ᱮᱜᱼᱟ᱾ ᱦᱚᱸ᱾ ᱟᱨ ᱱᱩᱭ ᱟᱨ ᱚᱠᱟ ᱞᱮᱠᱟ ᱯᱨᱟᱭᱵᱷᱮᱴ ᱨᱮ ᱠᱨᱤᱭᱮᱴ ᱠᱮᱜᱼᱟᱭ ᱢᱟᱥᱮ? 1100 ᱛᱤᱱᱟᱹᱜ ᱜᱟᱱ ᱦᱩᱭᱩᱜ ᱠᱟᱱᱟ? 1185 ᱥᱮ 95 ᱜᱟᱱ ᱦᱩᱭᱩᱜ ᱠᱟᱱᱟ᱾ ᱦᱳᱭ, 1195 ᱴᱤ ᱤᱱᱟᱹᱜ ᱴᱤ ᱯᱳᱥᱴ ᱠᱷᱟᱱ ᱫᱚ ᱟᱹᱵᱤᱱ 1200 ᱴᱟᱠᱟ ᱠᱟᱛᱮ ᱦᱤᱥᱟᱹᱵ ᱵᱤᱱ, 1200 ᱦᱚᱲ ᱠᱚ ᱮᱯᱞᱟᱭ ᱠᱷᱟᱱ ᱛᱤᱱᱟᱹᱜ ᱞᱟᱠᱷ ᱴᱟᱠᱟ ᱦᱩᱭᱩᱜ ᱠᱟᱱᱟ? 10 ᱞᱟᱠᱷ ᱜᱟᱱ ᱦᱩᱭᱩᱜ ᱠᱟᱱᱟ ᱯᱟᱞᱮᱱ᱾ ᱦᱳᱭ᱾ ᱦᱩᱭᱩᱜ ᱠᱟᱱᱟ᱾ ᱮᱱᱠᱷᱟᱱ 10 ᱞᱟᱠᱷ ᱴᱟᱠᱟ ᱥᱟᱵ ᱠᱟᱛᱮ ᱡᱩᱫᱤ ᱩᱱᱤ ᱦᱚᱲᱮ ᱟᱺᱜᱤᱨᱚᱜ ᱠᱷᱟᱱ ᱫᱚ ᱪᱮᱫ ᱵᱤᱱ ᱪᱤᱠᱟᱹ ᱫᱟᱲᱮᱭᱟᱜᱼᱟ? ᱪᱤᱠᱟᱹ ᱫᱟᱲᱮᱭᱟᱜᱼᱟ, ᱚᱱᱟ ᱜᱮᱛᱚ᱾ ᱚᱱᱮ ᱚᱱᱟ ᱦᱚᱸ ᱩᱭᱦᱟᱹᱨ ᱫᱚᱨᱠᱟᱨ ᱥᱮ᱾ ᱟᱨ ᱯᱩᱭᱥᱟᱹ ᱡᱚᱢ ᱵᱩᱫᱷᱤ ᱢᱟ ᱟᱹᱰᱤ ᱜᱟᱱ ᱜᱮ ᱚᱰᱚᱠᱚᱜ ᱜᱮᱭᱟ ᱚᱱᱠᱟ ᱢᱟ᱾ ᱦᱮᱸ᱾ ᱟᱫᱚ ᱱᱳᱴᱤᱯᱷᱤᱠᱮᱥᱚᱱ ᱧᱟᱢ ᱠᱟᱛᱮ ᱟᱹᱞᱤᱧ ᱚᱱᱟ ᱞᱤᱧ ᱟᱲᱟᱜ ᱫᱚᱦᱲᱟ ᱠᱟᱫᱟ, ᱟᱞᱚ ᱵᱚᱱ ᱮᱯᱞᱟᱭ ᱢᱟ, ᱡᱚᱛᱚᱣᱟᱜ ᱵᱚᱱ ᱛᱚᱫᱚᱱᱛᱚ ᱯᱩᱨᱟᱹᱣ ᱢᱟ, ᱥᱮᱴᱮᱨ ᱠᱟᱛᱮ ᱡᱮᱛᱮᱭᱟᱜ ᱛᱚᱵᱮ ᱩᱛᱟᱹᱨ ᱠᱚᱨᱟᱣ ᱢᱟ᱾ ᱟᱫᱚ ᱠᱷᱟᱹᱞᱤ ᱟᱵᱚᱨᱮᱱ ᱢᱟ ᱞᱚᱵᱷᱤ ᱫᱷᱟᱨᱟ ᱦᱚᱲ ᱛᱚ, ᱚᱰᱚᱠ ᱮᱱᱟ ᱮᱯᱞᱟᱭ᱾ ᱦᱚᱸ᱾ ᱚᱱᱟ ᱦᱚᱸ ᱵᱟᱝ ᱜᱟᱱᱚᱜᱼᱟ ᱛᱚ᱾ ᱚᱱᱟ ᱠᱟᱛᱷᱟ᱾ ᱟᱪᱪᱷᱟ, ᱴᱷᱤᱠ ᱜᱮᱭᱟ᱾ ᱦᱳᱭ, ᱟᱫᱚ ᱢᱟ ᱟᱹᱵᱤᱱ ᱜᱮ ᱯᱷᱳᱱ ᱧᱚᱜ ᱵᱤᱱ ᱥᱮ ᱩᱱᱠᱤᱱ ᱠᱩᱞᱤ ᱧᱚᱜ ᱠᱤᱱ ᱵᱤᱱ᱾ ᱱᱚᱣᱟ ᱫᱚ ᱚᱠᱟ ᱮᱰᱩᱠᱮᱥᱚᱱ ᱨᱮᱱᱟᱜ ᱥᱤᱥᱴᱮᱢ ᱛᱮ ᱱᱩᱱᱟᱹᱜ ᱰᱷᱮᱨ ᱯᱳᱥᱴ ᱠᱨᱤᱭᱮᱴ ᱮᱱᱟ? ᱚᱠᱚᱭ ᱚᱨᱛᱷᱚ ᱵᱤᱵᱷᱟᱜᱽ ᱠᱷᱚᱱ ᱴᱟᱠᱟ ᱵᱤᱱ ᱟᱹᱜᱩᱭ ᱛᱮ ᱦᱚᱲ ᱮᱯᱚᱭᱮᱱᱴᱢᱮᱱᱴ ᱠᱚᱣᱟ ᱵᱤᱱ, ᱮᱢ ᱫᱟᱲᱮᱭᱟᱠᱚᱣᱟ ᱵᱤᱱ ᱥᱮ ᱵᱟᱹᱵᱤᱱ ᱮᱢ ᱫᱟᱲᱮᱭᱟᱠᱚᱣᱟ, ᱚᱠᱟ ᱞᱮᱠᱟ ᱥᱤᱥᱴᱮᱢ? ᱦᱚᱸ᱾ ᱟᱹᱞᱤᱧᱟᱜ ᱵᱤᱱ, ᱦᱳᱭ᱾ ᱟᱪᱪᱷᱟ, ᱴᱷᱤᱠ ᱜᱮᱭᱟ᱾ ᱟᱹᱵᱤᱱ ᱫᱚ ᱡᱚᱥᱤᱯᱩᱨ ᱠᱷᱚᱱᱟᱜ ᱛᱤᱱᱟᱹᱜ ᱥᱟᱺᱜᱤᱧ? ᱟᱹᱞᱤᱧ ᱯᱨᱚᱯᱚᱨ ᱫᱚ ᱫᱷᱚᱵᱟᱰᱤᱭᱟᱹ ᱚᱲᱟᱜ ᱫᱚ᱾ ᱫᱷᱚᱵᱟᱰᱤᱭᱟᱹ᱾ ᱟᱪᱪᱷᱟ, ᱴᱷᱤᱠ ᱜᱮᱭᱟ᱾ ᱦᱳᱭ, ᱦᱳᱭ᱾ ᱦᱳᱭ, ᱴᱷᱤᱠ ᱜᱮᱭᱟ ᱛᱚᱵᱮ ᱵᱚᱭᱦᱟ, ᱢᱟ, ᱦᱮᱸ᱾ ᱴᱷᱤᱠ ᱜᱮᱭᱟ, ᱢᱟ᱾ ᱦᱳᱭ᱾ ᱯᱷᱨᱮᱱᱰ, ᱟᱯᱮ ᱟᱸᱡᱚᱢ ᱠᱮᱜᱼᱟ ᱯᱮ ᱛᱚ ᱩᱱᱤ ᱵᱚᱭᱦᱟ ᱦᱚᱲ ᱥᱟᱞᱟᱜ ᱡᱟᱦᱟᱸ ᱞᱮᱠᱟ ᱟᱹᱞᱤᱧ ᱞᱤᱧ ᱜᱟᱯᱟᱞᱢᱟᱨᱟᱣᱮᱱᱟ, ᱛᱚ ᱟᱹᱠᱤᱱᱟᱜ ᱢᱮᱱ ᱡᱮ ᱡᱟᱦᱟᱸ ᱡᱚ ᱱᱳᱴᱤᱯᱷᱤᱠᱮᱥᱚᱱ ᱟᱯᱮ ᱯᱮ ᱧᱟᱢᱮᱜᱼᱟ ᱱᱤᱡᱩᱠᱛᱤ ᱤᱫᱤ ᱠᱟᱛᱮ, ᱛᱚ ᱟᱯᱮ ᱯᱩᱭᱞᱩ ᱵᱩᱡᱷᱟᱹᱣ ᱯᱮ ᱚᱱᱟ ᱡᱤᱱᱤᱥ ᱪᱮᱫ ᱞᱮᱠᱟᱱ ᱡᱤᱱᱤᱥ ᱠᱟᱱᱟ, ᱛᱚ ᱚᱠᱟ ᱠᱚ ᱥᱚᱢᱵᱷᱚᱵᱟ ᱪᱮ ᱵᱟᱝᱟ, ᱚᱱᱟ ᱠᱚ ᱟᱯᱮ ᱢᱟᱲᱟᱝ ᱵᱩᱡᱷᱟᱹᱣ ᱯᱮ, ᱮᱸᱰᱮ ᱠᱷᱚᱱ ᱛᱮ ᱟᱯᱮ ᱱᱤᱡᱩᱠᱛᱤ ᱨᱮ ᱟᱯᱮ ᱡᱚᱭᱮᱱᱤᱝᱚᱜ ᱯᱮ ᱪᱮ ᱟᱯᱮ ᱟᱯᱞᱟᱭ ᱯᱮ ᱢᱮᱱᱛᱮ᱾ ᱛᱚ ᱯᱷᱨᱮᱱᱰ, ᱟᱯᱮ ᱡᱟᱦᱟᱸ ᱡᱚ ᱱᱚᱣᱟ ᱨᱚᱯᱚᱲ ᱪᱮᱫ ᱞᱮᱠᱟ ᱯᱮ ᱵᱩᱡᱷᱟᱹᱣ ᱠᱮᱜᱼᱟ, ᱟᱯᱮ ᱠᱚᱢᱮᱱᱴ ᱵᱚᱠᱥ ᱨᱮ ᱠᱚᱢᱮᱱᱴ ᱢᱟ ᱟᱨ ᱱᱚᱣᱟ ᱵᱷᱤᱰᱤᱭᱳ ᱥᱮᱭᱟᱨ ᱢᱟ, ᱡᱮᱢᱛᱤ ᱡᱚᱛᱚ ᱥᱟᱱᱛᱟᱲ ᱦᱚᱲ ᱠᱚ ᱵᱟᱰᱟᱭ ᱫᱟᱲᱮᱭᱟᱜ ᱢᱟ᱾ ᱱᱚᱝᱠᱟ ᱦᱚᱸ ᱢᱤᱫᱴᱤᱡ ᱯᱷᱮᱠ ᱦᱩᱭ ᱫᱟᱲᱮᱭᱟᱜᱼᱟ ᱟᱨ ᱵᱟᱝᱠᱷᱟᱱ ᱫᱚ ᱥᱟᱹᱨᱤ ᱦᱚᱸ ᱦᱩᱭ ᱫᱟᱲᱮᱭᱟᱜᱼᱟ᱾ ᱛᱚ ᱟᱯᱮ ᱱᱚᱣᱟ ᱠᱚᱢᱮᱱᱴ ᱢᱟ ᱪᱮᱫ ᱞᱮᱠᱟ ᱯᱮ ᱵᱩᱡᱷᱟᱹᱣ ᱠᱮᱜᱼᱟ᱾